ᱧᱩ ᱠᱟᱛᱮ ᱵᱚᱰᱚᱡ ᱦᱟᱺᱰᱤ, ᱧᱩ ᱠᱟᱛᱮ ᱵᱚᱰᱚᱡ ᱦᱟᱺᱰᱤ, ᱟᱞᱚᱢ ᱞᱟᱹᱭᱚᱜᱼᱟ ᱥᱤᱢ ᱥᱟᱺᱰᱤ, ᱟᱨ ᱵᱟᱠᱷᱟᱱ ᱫᱚ ᱴᱷᱤᱠ ᱵᱟᱝ ᱛᱟᱦᱮᱱ ᱛᱟᱢᱟ ᱟᱢᱟᱜ ᱜᱟᱺᱰᱤ᱾ ᱛᱚ ᱭᱟᱨ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱵᱷᱟᱹᱜᱤ ᱨᱮᱜᱮ ᱢᱮᱱᱟᱜ ᱟᱠᱟᱫ ᱯᱮ ᱛᱟᱵᱚᱱᱟ, ᱟᱨ ᱤᱧ ᱵᱷᱟᱹᱜᱤ ᱨᱮᱜᱮ ᱢᱮᱱᱟᱹᱧ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱹᱧ ᱠᱟᱱ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟᱱ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ, ᱟᱨ ᱢᱤᱫᱴᱟᱝ ᱯᱟᱜᱽᱞᱤ ᱠᱩᱲᱤ ᱥᱟᱵ ᱠᱟᱛᱮ ᱟᱹᱜᱩ ᱠᱟᱫᱮ ᱛᱟᱵᱚᱱᱟᱹᱧ, ᱥᱮ ᱯᱟᱜᱽᱞᱤ ᱠᱩᱲᱤ ᱥᱮ ᱵᱤᱡᱽᱞᱤ ᱢᱟᱹᱭᱡᱩ ᱥᱟᱵ ᱠᱟᱛᱮᱧ ᱟᱹᱜᱩ ᱠᱟᱫᱮ ᱛᱟᱵᱚᱱᱟ᱾ ᱛᱮᱦᱮᱧ ᱫᱚ ᱱᱟᱦᱟᱜ ᱩᱱᱤᱜᱮ ᱢᱤᱫᱴᱟᱝ ᱨᱤᱯᱞᱟᱭ ᱵᱚᱱ ᱮᱢᱟᱭᱟ, ᱚᱱᱟ ᱠᱷᱟᱹᱛᱤᱨ ᱜᱮ ᱱᱟᱦᱟᱜ ᱛᱮᱦᱮᱧ ᱫᱚ ᱱᱟᱦᱟᱜ ᱱᱚᱣᱟ ᱵᱷᱤᱰᱤᱭᱳᱧ ᱵᱮᱱᱟᱣᱮᱫ ᱛᱟᱵᱚᱱᱟ᱾ ᱟᱯᱮ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱩᱨᱟᱹ ᱯᱷᱩᱞ ᱣᱟᱪ ᱛᱟᱵᱚᱱ ᱯᱮ, ᱢᱟᱱᱮ ᱯᱷᱮᱰᱟᱛ ᱠᱷᱚᱱ ᱪᱚᱴᱟ ᱫᱷᱟᱹᱨᱤᱡ ᱧᱮᱞ ᱛᱟᱵᱚᱱ ᱯᱮ, ᱤᱱᱟᱹᱠᱷᱟᱱ ᱵᱮᱥ ᱯᱮ ᱵᱩᱡᱷᱟᱹᱣ ᱫᱟᱲᱮᱭᱟᱜᱼᱟ᱾ ᱡᱟᱦᱟᱸᱭ ᱠᱚ ᱪᱮᱱᱮᱞ ᱨᱮ ᱡᱩᱫᱤ ᱱᱟᱣᱟ ᱢᱮᱱᱟᱜ ᱯᱮ ᱛᱟᱵᱚᱱᱟ, ᱪᱮᱱᱮᱞ ᱠᱚᱯᱮ ᱥᱟᱵᱥᱠᱨᱟᱭᱤᱵ ᱠᱟᱜ ᱛᱟᱵᱚᱱᱟ ᱟᱨ ᱞᱟᱭᱤᱠ ᱥᱮᱭᱟᱨ ᱟᱞᱚ ᱯᱮ ᱦᱤᱲᱤᱧ ᱛᱟᱵᱚᱱᱟ, ᱦᱩᱭᱱᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱩᱱᱤ ᱞᱟᱹᱭ ᱠᱮᱫ ᱟᱹᱰᱤ ᱤᱱᱴᱟᱨᱮᱥᱴᱤᱝ ᱵᱷᱤᱰᱤᱭᱳ ᱠᱟᱱ ᱜᱮᱭᱟ, ᱟᱯᱮ ᱱᱤᱦᱟᱹᱛᱤ ᱧᱮᱞ ᱛᱟᱵᱚᱱ ᱯᱮ ᱟᱨ ᱢᱚᱡᱟ ᱩᱴᱷᱟᱹᱣ ᱛᱟᱵᱚᱱ ᱯᱮ᱾ ᱱᱚᱣᱟ ᱵᱷᱤᱰᱤᱭᱳ ᱧᱮᱞ ᱠᱟᱛᱮ ᱟᱯᱮ ᱢᱚᱡᱟ ᱩᱴᱷᱟᱹᱣ ᱛᱟᱵᱚᱱ ᱯᱮ᱾ ᱡᱟᱦᱟᱸᱭ ᱯᱮ ᱫᱩᱠ ᱟᱠᱟᱱ ᱛᱟᱵᱚᱱᱟ, ᱢᱤᱫ ᱰᱚᱸᱰᱮᱠ ᱱᱚᱣᱟ ᱵᱷᱤᱰᱤᱭᱳ ᱧᱮᱞ ᱛᱟᱵᱚᱱ ᱯᱮ, ᱠᱟᱹᱴᱤᱡ ᱡᱚᱛᱚ ᱦᱚᱲ ᱵᱚᱱ ᱢᱚᱡᱟ ᱧᱚᱜᱟᱵᱚᱱ᱾ ᱟᱨ ᱫᱮᱞᱟ ᱵᱚᱱ, ᱵᱟᱵᱚᱱ ᱰᱮᱨᱤᱭᱟᱵᱚᱱ, ᱩᱱᱤ ᱵᱤᱡᱽᱞᱤ ᱢᱟᱹᱭᱡᱩ ᱠᱟᱹᱴᱤᱡ ᱪᱮᱫ ᱮ ᱞᱟᱹᱭᱮᱫᱼᱟ ᱵᱚᱱ ᱟᱸᱡᱚᱢ ᱞᱮᱛᱟᱭ ᱜᱮ᱾ चलिए शुरू करते हैं। ᱢᱤᱫᱴᱮᱡ ᱠᱟᱹᱲᱢᱤ ᱛᱟᱦᱮᱸ ᱠᱟᱱᱟ, ᱴᱷᱤᱠ ᱜᱮᱭᱟ᱾ ᱩᱱᱤ ᱠᱟᱹᱲᱢᱤ ᱫᱚ ᱧᱤᱫᱟᱹ ᱵᱟᱭ ᱦᱩᱲᱩᱝ ᱞᱮᱠᱷᱟᱡ ᱵᱟᱭ ᱡᱟᱹᱯᱤᱫᱟ᱾ ᱛᱚ ᱵᱚᱭᱦᱟ ᱠᱚ, ᱟᱸᱡᱚᱢ ᱠᱮᱫ ᱛᱟᱭᱟ ᱯᱮ ᱩᱱᱤ ᱵᱤᱡᱽᱞᱤ ᱢᱟᱹᱭᱡᱩ ᱪᱮᱫ ᱮ ᱞᱟᱹᱭᱮᱫᱼᱟ, ᱠᱟᱹᱲᱢᱤ ᱠᱩᱲᱤ ᱛᱟᱦᱮᱸ ᱞᱮᱱᱟ, ᱧᱤᱫᱟᱹ ᱵᱟᱭ ᱦᱩᱲᱩᱝ ᱞᱮᱠᱷᱟᱱ ᱵᱟᱭ ᱡᱟᱹᱯᱤᱫᱟ᱾ ᱱᱚᱣᱟ ᱢᱟ ᱠᱟᱛᱷᱟ ᱴᱷᱤᱠ ᱜᱮᱭᱟ, ᱢᱮᱱᱠᱷᱟᱱ ᱟᱢ ᱱᱚᱰᱮ ᱵᱟᱞᱮ ᱵᱟᱲᱟᱭ ᱫᱟᱲᱮᱭᱟᱢ ᱠᱟᱱᱟ, ᱟᱢ ᱫᱚ ᱨᱟᱺᱰᱤ ᱠᱟᱱᱟᱢ ᱥᱮ ᱪᱷᱟᱹᱲᱩᱭ ᱠᱟᱱᱟᱢ ᱥᱮ ᱵᱟᱹᱦᱩ ᱠᱩᱲᱤ ᱠᱟᱱᱟᱢ, ᱵᱟᱞᱮ ᱵᱟᱲᱟᱭ ᱫᱟᱲᱮᱭᱟᱢ ᱠᱟᱱᱟ᱾ ᱚᱱᱟ ᱠᱷᱟᱹᱛᱤᱨ ᱜᱮ ᱟᱢ ᱛᱮᱦᱮᱧ ᱱᱚᱣᱟ ᱠᱟᱛᱷᱟᱢ ᱢᱮᱱᱟ ᱡᱮ ᱧᱤᱫᱟᱹ ᱵᱟᱭ ᱦᱩᱲᱩᱝ ᱞᱮᱠᱷᱟᱱ ᱵᱟᱭ ᱡᱟᱹᱯᱤᱫᱟ᱾ ᱟᱫᱚ ᱟᱢᱟᱜ ᱯᱟᱞᱮ ᱯᱷᱟᱸᱠᱟᱜ ᱠᱟᱱᱟ, ᱚᱱᱟ ᱠᱷᱟᱹᱛᱤᱨ ᱛᱮᱜᱮ ᱱᱟᱦᱟᱜ ᱛᱮᱦᱮᱧ ᱫᱚ ᱱᱟᱦᱟᱜ ᱱᱚᱣᱟ ᱠᱟᱛᱷᱟᱢ ᱢᱮᱱᱮᱫᱼᱟ, ᱢᱟᱱᱮ ᱧᱤᱫᱟᱹ ᱵᱟᱭ ᱦᱩᱲᱩᱝ ᱞᱮᱠᱷᱟᱱ ᱵᱟᱭ ᱡᱟᱹᱯᱤᱫᱟ᱾ ᱟᱫᱚ ᱧᱤᱫᱟᱹ ᱦᱩᱲᱩᱝᱤᱡ ᱢᱟ ᱵᱟᱹᱱᱩᱜ ᱠᱷᱟᱱ ᱢᱟ ᱱᱟᱦᱟᱜ ᱦᱩᱲᱩᱝ ᱢᱟ ᱵᱟᱝ ᱜᱟᱱᱚᱜ ᱜᱮᱭᱟ᱾ ᱟᱫᱚ ᱯᱟᱞᱮ ᱟᱢᱟᱜ ᱠᱚ ᱱᱤᱸᱫᱤᱨ ᱠᱚᱠᱚ ᱥᱮ ᱟᱢᱟᱜ ᱨᱮ ᱯᱟᱞᱮ ᱵᱤᱸᱫᱤ ᱠᱚᱠᱚ ᱜᱟᱜᱮᱜᱼᱟ, ᱚᱱᱟ ᱠᱷᱟᱹᱛᱤᱨ ᱜᱮ ᱱᱟᱦᱟᱜ ᱮᱢ ᱱᱚᱣᱟ ᱠᱟᱛᱷᱟ ᱫᱚᱢ ᱢᱮᱱᱮᱫᱼᱟ᱾ ᱡᱟᱦᱳ, ᱟᱢᱟᱜ ᱠᱟᱛᱷᱟ ᱠᱷᱚᱱ ᱵᱟᱲᱟᱭᱚᱜ ᱠᱟᱱᱟ ᱟᱢ ᱨᱮᱱ ᱫᱚ ᱪᱤᱞᱤ ᱦᱚᱸ ᱵᱟᱹᱱᱩᱜ ᱟᱠᱟᱫ ᱠᱚᱣᱟ ᱥᱮ ᱦᱩᱲᱩᱝ ᱵᱟᱞᱟ ᱵᱟᱹᱱᱩᱜ ᱠᱚᱣᱟ, ᱚᱱᱟ ᱠᱷᱟᱹᱛᱤᱨ ᱜᱮ ᱱᱟᱦᱟᱜ ᱛᱮᱦᱮᱧᱮᱢ ᱞᱟᱹᱭᱮᱫᱼᱟ ᱢᱟᱱᱮ ᱧᱤᱫᱟᱹ ᱵᱟᱭ ᱦᱩᱲᱩᱝ ᱞᱮᱠᱷᱟᱱ ᱵᱟᱭ ᱡᱟᱹᱯᱤᱫᱟ᱾ ᱟᱫᱚ ᱚᱱᱟ ᱠᱷᱟᱹᱛᱤᱨ ᱜᱮ ᱟᱢ ᱫᱚ ᱱᱟᱦᱟᱜ ᱯᱟᱞᱮᱢ ᱫᱤᱱ ᱥᱟᱨᱟᱢ ᱨᱤᱠᱩᱵᱟ᱾ ᱟᱫᱚ ᱟᱢᱟᱜ ᱠᱟᱛᱷᱟ ᱠᱷᱚᱱ ᱜᱮ ᱵᱟᱲᱟᱭᱚᱜ ᱠᱟᱱᱟ, ᱟᱢᱟᱜ ᱨᱮᱫᱚ ᱪᱮᱫ ᱪᱚᱝ ᱵᱤᱸᱫᱤ ᱠᱚ ᱜᱟᱜ ᱯᱮᱨᱮᱡ ᱟᱠᱟᱫᱼᱟ᱾ ᱚᱱᱟ ᱠᱷᱟᱹᱛᱤᱨ ᱜᱮ ᱱᱟᱦᱟᱜ ᱱᱚᱣᱟ ᱠᱟᱛᱷᱟᱢ ᱞᱟᱹᱭᱮᱜᱼᱟ᱾ ᱡᱩᱫᱤ ᱩᱱᱟᱹᱝ ᱜᱮ ᱡᱩᱫᱤ ᱟᱢ ᱚᱱᱟ ᱠᱚᱢ ᱩᱭᱦᱟᱹᱨ ᱵᱟᱲᱟᱭᱮᱜᱼᱟ ᱥᱮ ᱚᱱᱟ ᱠᱚᱢ ᱵᱷᱟᱹᱵᱤ ᱵᱟᱲᱟᱭᱮᱜᱼᱟ, ᱮᱱᱠᱷᱟᱱ ᱫᱚ ᱢᱤᱫᱴᱟᱝ ᱜᱟᱱ ᱠᱟᱰᱮᱡ ᱨᱮ ᱜᱟᱹᱫᱨᱩᱢ ᱛᱟᱱᱟᱜ ᱜᱩᱲᱭᱟᱹᱣ ᱠᱟᱛᱮ ᱛᱮᱦᱮᱧ ᱟᱢ ᱞᱮᱠᱟᱱ ᱵᱤᱡᱽᱞᱤ ᱢᱟᱹᱭᱡᱩ ᱠᱷᱟᱹᱛᱤᱨ ᱜᱮ ᱟᱵᱚ ᱥᱟᱶᱛᱟ ᱨᱮᱱ ᱠᱩᱲᱤ ᱦᱚᱯᱚᱱ ᱠᱚ ᱟᱨ ᱵᱟᱝ ᱠᱩᱲᱤ ᱜᱤᱫᱽᱨᱟᱹ ᱠᱚ ᱠᱷᱟᱨᱟᱯ ᱪᱟᱵᱟᱭᱮᱱᱟ᱾ ᱚᱠᱚᱭ ᱫᱚ ᱪᱷᱟᱹᱛᱤᱠ ᱴᱷᱮᱱᱮ ᱡᱟᱶᱟᱭᱚᱜ ᱠᱟᱱᱟ, ᱚᱠᱚᱭ ᱫᱚ ᱢᱩᱥᱞᱟᱹ ᱴᱷᱮᱱᱮ ᱡᱟᱶᱟᱭᱚᱜ ᱠᱟᱱᱟ, ᱚᱠᱚᱭ ᱫᱚ ᱪᱤᱞᱤ ᱠᱚᱴᱷᱮᱱ ᱦᱤᱨᱚᱢ ᱪᱮᱛᱟᱱ ᱠᱚᱨᱮ ᱠᱚ ᱨᱮᱰᱮᱫ ᱪᱟᱵᱟᱭᱮᱱ ᱜᱮᱭᱟ ᱟᱢ ᱞᱮᱠᱟᱱ ᱵᱤᱡᱽᱞᱤ ᱢᱟᱹᱭᱡᱩ ᱠᱷᱟᱹᱛᱤᱨ ᱜᱮ᱾ ᱱᱚᱜᱼᱚ ᱱᱚᱣᱟ ᱠᱷᱟᱹᱛᱤᱨ ᱜᱮ ᱟᱵᱚᱨᱮᱱ ᱥᱟᱱᱛᱟᱲ ᱠᱚᱨᱮᱱ ᱠᱩᱲᱤ ᱜᱤᱫᱽᱨᱟᱹ ᱥᱮ ᱥᱟᱱᱛᱟᱲ ᱦᱚᱯᱚᱱ ᱮᱨᱟ ᱠᱚᱫᱚ ᱠᱚ ᱠᱷᱟᱨᱟᱯ ᱪᱟᱵᱟᱭᱮᱱᱟ ᱟᱨ ᱨᱮᱯ ᱢᱚᱨᱰᱚᱨ ᱦᱚᱸ ᱱᱚᱜᱼᱚ ᱱᱚᱣᱟ ᱠᱚ ᱠᱷᱟᱹᱛᱤᱨ ᱜᱮ ᱦᱩᱭᱩᱜ ᱠᱟᱱᱟ᱾ ᱪᱮᱫᱟᱜ ᱥᱮ ᱟᱢ ᱜᱮ ᱱᱚᱜᱼᱚ ᱱᱚᱣᱟ ᱵᱩᱫᱽᱫᱷᱤ ᱠᱚᱢᱟᱢ ᱪᱮᱫ ᱟᱠᱚ ᱠᱟᱱ, ᱟᱢ ᱞᱮᱠᱟᱱ ᱵᱤᱡᱽᱞᱤ ᱢᱟᱹᱭᱡᱩ ᱱᱚᱣᱟ ᱫᱩᱱᱤᱭᱟᱹ ᱨᱮ ᱢᱮᱱᱟᱜ ᱠᱚᱣᱟ ᱥᱮ ᱵᱟᱹᱱᱩᱜ ᱠᱚᱣᱟ, ᱦᱮᱸ ᱪᱚ ᱵᱟᱹᱧ ᱞᱟᱹᱭ ᱫᱟᱲᱮᱭᱟᱜᱼᱟ᱾ ᱡᱟ ᱟᱢ ᱫᱚ ᱵᱷᱟᱭᱨᱟᱞᱚᱜ ᱞᱟᱹᱜᱤᱫ ᱱᱚᱣᱟᱢ ᱵᱮᱱᱟᱣᱮᱫᱼᱟ ᱥᱮ ᱪᱮᱫ ᱞᱟᱹᱜᱤᱫ ᱮᱢ ᱵᱮᱱᱟᱣᱮᱫᱼᱟ, ᱱᱚᱣᱟ ᱫᱚ ᱱᱟᱦᱟᱜ ᱟᱢ ᱜᱮᱢ ᱵᱟᱲᱟᱭᱟ ᱟᱨ ᱱᱩᱠᱩ ᱫᱤᱥᱚᱢ ᱦᱚᱲ ᱠᱚ ᱵᱟᱲᱟᱭᱟ᱾ ᱵᱚᱭᱦᱟ ᱠᱚ, ᱟᱯᱮ ᱪᱮᱫ ᱯᱮ ᱵᱷᱟᱹᱵᱤ ᱟᱠᱟᱫ ᱛᱟᱵᱚᱱᱟ, ᱪᱮᱫ ᱞᱮᱠᱟᱱ ᱢᱟᱹᱭᱡᱩ ᱠᱟᱱᱟᱭ ᱱᱩᱭ? ᱟᱯᱮ ᱱᱤᱦᱟᱹᱛ ᱤᱧ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱟᱨ ᱱᱩᱭ ᱫᱚ ᱵᱮᱥ ᱴᱷᱤᱠ ᱵᱚᱱ ᱦᱚᱴᱚᱨᱮᱭᱟ, ᱢᱟᱱᱮ ᱵᱚᱱ ᱦᱚᱴᱚᱨᱮᱭᱟ, ᱱᱚᱝᱠᱟ ᱵᱚᱱ ᱦᱚᱴᱚᱨᱮᱭᱟ, ᱦᱚᱴᱚᱨ ᱦᱚᱴᱚᱨ ᱛᱮᱵᱚᱱ ᱯᱩᱨᱟᱹ ᱵᱚᱱ ᱠᱷᱚᱞ ᱪᱟᱵᱟ ᱜᱚᱫᱮᱭᱟ, ᱚᱱᱠᱟ ᱵᱚᱱ ᱦᱚᱴᱚᱨᱮᱭᱟ, ᱵᱩᱡᱷᱟᱹᱣ ᱠᱮᱫᱟ? ᱱᱮᱛᱟᱨ ᱠᱩᱡ ᱠᱚᱲᱟ ᱟᱹᱰᱤ ᱡᱟᱹᱥᱛᱤᱧ ᱧᱮᱞᱮᱫ ᱠᱚᱣᱟ ᱯᱷᱮᱥᱵᱩᱠ ᱛᱮ, ᱟᱹᱰᱤ ᱟᱸᱴ ᱠᱩᱲᱤ ᱠᱚ ᱯᱚᱴᱟᱣᱮᱫ ᱠᱚᱣᱟ᱾ ᱟᱨ ᱤᱧ ᱢᱟ ᱦᱟᱭ ᱨᱮ ᱦᱟᱭ, ᱮᱠᱟᱞᱛᱮ ᱯᱚᱴᱟᱣ ᱦᱚᱸ ᱵᱟᱠᱚ ᱯᱚᱴᱟᱣ ᱫᱤᱧ ᱠᱟᱱᱟ ᱟᱨ ᱨᱤᱯᱞᱟᱭ ᱦᱚᱸ ᱵᱟᱠᱚ ᱨᱤᱯᱞᱟᱭ ᱨᱩᱣᱟᱹᱲᱤᱧ ᱠᱟᱱᱟ᱾ ᱟᱢ ᱞᱮᱠᱟᱱ ᱵᱩᱰᱷᱤ ᱵᱟᱵᱚᱱ ᱜᱷᱟᱹᱴᱤ ᱜᱟᱹᱲᱤ ᱨᱮᱫᱚ ᱚᱠᱚᱭᱮ ᱠᱚᱢᱮᱱᱴ ᱢᱮᱭᱟ ᱥᱮ ᱚᱠᱚᱭ ᱨᱤᱯᱞᱟᱭ ᱢᱮᱭᱟ? ᱢᱟᱥᱮ ᱟᱢ ᱜᱮ ᱞᱟᱹᱭ ᱢᱮ᱾ ᱟᱢ ᱢᱤᱫ ᱫᱤᱱ ᱜᱟᱱ ᱟᱹᱨᱥᱤ ᱛᱮᱢ ᱧᱮᱞᱚᱜ ᱠᱟᱱᱟ, ᱪᱮᱫ ᱞᱮᱠᱟᱢ ᱧᱮᱞᱚᱜ ᱠᱟᱱᱟ ᱢᱮᱱᱛᱮ, ᱟᱨᱮᱢ ᱞᱟᱹᱭᱮᱜᱼᱟ, "ᱤᱧ ᱫᱚ ᱵᱟᱠᱚ ᱠᱚᱢᱮᱱᱴᱤᱧ ᱠᱟᱱᱟ, ᱵᱟᱠᱚ ᱨᱤᱯᱞᱟᱭᱤᱧ ᱠᱟᱱᱟ᱾" ᱟᱢ ᱞᱮᱠᱟᱱ ᱵᱩᱰᱷᱤ ᱜᱟᱹᱲᱤ ᱫᱚ ᱚᱠᱚᱭ ᱠᱚᱢᱮᱱᱴ ᱢᱮᱭᱟ ᱟᱨ ᱚᱠᱚᱭ ᱟᱢ ᱫᱚᱭ ᱨᱤᱯᱞᱟᱭ ᱟᱢᱟ? ᱟᱢ ᱡᱩᱫᱤ ᱩᱱᱟᱹᱝ ᱜᱮ ᱧᱮᱞᱛᱮ ᱩᱞᱤ ᱫᱟᱜ ᱮᱢ ᱡᱚᱨᱚᱭᱮᱜᱼᱟ, ᱮᱱᱠᱷᱟᱱ ᱫᱚ ᱵᱟᱹᱫᱽ ᱟᱲᱮ ᱠᱚ ᱪᱟᱞᱟᱜ ᱛᱮ ᱠᱟᱹᱴᱤᱡ ᱪᱩᱞᱩᱝ ᱜᱟᱥᱟᱜ ᱢᱮᱥᱮ᱾ मारो, मुझे मारो, मारो, मुझे मारो, मारो। ᱤᱱᱟᱹᱠᱷᱟᱱ ᱫᱚ ᱵᱟᱵᱟᱛ ᱠᱟᱹᱴᱤᱡ ᱢᱟᱨᱠᱚᱛᱚᱜ ᱛᱟᱢᱟ᱾ ᱛᱚ ᱵᱚᱭᱦᱟ ᱠᱚ, ᱱᱚᱣᱟ ᱵᱷᱤᱰᱤᱭᱳ ᱫᱚ ᱱᱟᱦᱟᱜ ᱱᱚᱜᱼᱚ ᱱᱚᱣᱟ ᱠᱷᱟᱹᱛᱤᱨ ᱜᱤᱧ ᱵᱮᱱᱟᱣ ᱠᱮᱫ ᱛᱟᱵᱚᱱᱟ᱾ ᱱᱚᱣᱟ ᱵᱷᱤᱰᱤᱭᱳ ᱧᱮᱞ ᱠᱟᱛᱮ ᱱᱟᱦᱟᱜ ᱢᱚᱱᱮ ᱠᱚ ᱟᱞᱚᱯᱮ ᱟᱹᱲᱤᱥ ᱛᱟᱵᱚᱱᱟ ᱟᱨ ᱵᱟᱹᱲᱤᱡ ᱠᱚᱫᱚ ᱱᱟᱦᱟᱜ ᱟᱞᱚᱯᱮ ᱵᱩᱡᱷᱟᱹᱣ ᱛᱟᱵᱚᱱᱟ᱾ ᱟᱨ ᱱᱚᱜᱼᱚ ᱱᱚᱝᱠᱟᱱ ᱠᱩᱲᱤ ᱠᱷᱟᱹᱛᱤᱨ ᱜᱮ ᱛᱮᱦᱮᱧ ᱟᱵᱚᱣᱟᱜ ᱥᱟᱶᱛᱟ ᱨᱮ ᱱᱚᱜᱼᱚ ᱱᱚᱝᱠᱟ ᱰᱟᱢᱵᱟᱰᱩᱞ ᱪᱟᱵᱟ ᱟᱠᱟᱱᱟ᱾ ᱚᱱᱟ ᱠᱷᱟᱹᱛᱤᱨ ᱜᱮ ᱛᱮᱦᱮᱧ ᱟᱵᱚ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚᱠᱚ ᱨᱮᱯ ᱢᱚᱰᱚᱨᱮᱫ ᱠᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱜᱼᱚᱭ ᱵᱚᱱ ᱵᱟᱲᱟᱭ ᱟᱠᱟᱫ ᱜᱮᱭᱟ ᱵᱚᱱ, ᱱᱚᱜᱼᱚᱭ ᱠᱤᱪᱷᱩ ᱫᱤᱱ ᱢᱟᱲᱟᱝ ᱨᱮ ᱦᱩᱭ ᱟᱠᱟᱱᱟ ᱱᱚᱣᱟ ᱨᱮᱯ ᱢᱚᱰᱚᱨ, ᱡᱟᱦᱟᱸ ᱱᱟᱦᱟᱜ ᱵᱟᱦᱟ ᱠᱤᱥᱠᱩ ᱪᱮᱛᱟᱱ ᱨᱮ ᱡᱟᱦᱟᱸ ᱱᱟᱦᱟᱪᱟᱨ ᱦᱩᱭ ᱟᱠᱟᱱᱟ, ᱡᱟᱦᱟᱸ ᱟᱡᱤᱡ ᱢᱟᱥᱴᱩᱨ ᱥᱟᱞᱟᱜ ᱛᱮ, ᱢᱟᱥᱴᱩᱨ ᱜᱮ ᱱᱟᱦᱟᱜ ᱱᱚᱣᱟ ᱱᱟᱦᱟᱪᱟᱨᱮ ᱠᱟᱹᱢᱤ ᱟᱠᱟᱫ᱾ ᱛᱚ ᱚᱱᱟ ᱤᱫᱤ ᱠᱟᱛᱮ ᱜᱮ ᱟᱫᱚ ᱱᱚᱜᱼᱚ ᱱᱚᱰᱮ ᱠᱷᱚᱱ ᱵᱚᱱ ᱵᱩᱡᱷᱟᱹᱣ ᱫᱟᱲᱮᱭᱟᱜ ᱠᱟᱱᱟ ᱱᱮᱜᱮᱴᱤᱵᱷ ᱯᱚᱡᱮᱴᱤᱵᱷ ᱠᱟᱛᱷᱟ ᱫᱚ ᱱᱟᱦᱟᱜ ᱚᱠᱟ ᱠᱷᱚᱱ ᱦᱤᱡᱩᱜ ᱠᱟᱱᱟ ᱥᱮ ᱚᱠᱟ ᱠᱷᱚᱱ ᱟᱵᱚ ᱠᱨᱤᱭᱮᱴᱚᱜ ᱠᱟᱱᱟ ᱢᱮᱱᱛᱮ ᱟᱵᱚ ᱱᱤᱦᱟᱹᱛᱤ ᱱᱚᱣᱟ ᱠᱟᱛᱷᱟ ᱵᱚᱱ ᱵᱟᱲᱟᱭ ᱫᱟᱲᱮᱭᱟᱜ ᱠᱟᱱᱟ᱾ ᱱᱚᱜᱼᱚ ᱱᱚᱝᱠᱟᱱ ᱢᱤᱢᱤᱫᱴᱟᱝ ᱵᱟᱹᱦᱩ ᱠᱩᱲᱤ ᱠᱚ ᱥᱮ ᱰᱟᱺᱜᱩᱣᱟᱹ ᱠᱩᱲᱤ ᱥᱮ ᱪᱷᱟᱹᱲᱩᱭ ᱠᱩᱲᱤ ᱠᱚ ᱢᱮᱱᱟᱜ ᱟᱠᱟᱫ ᱠᱚ, ᱱᱩᱜᱼᱩ ᱱᱩᱠᱩ ᱜᱮ ᱱᱟᱦᱟᱜ ᱱᱚᱣᱟ ᱯᱨᱚᱵᱞᱮᱢ ᱠᱚᱫᱚ ᱯᱟᱞᱮ ᱠᱚ ᱠᱨᱤᱭᱮᱴᱮᱜᱼᱟ, ᱤᱧᱟᱹᱜ ᱩᱭᱦᱟᱹᱨ ᱛᱮᱫᱚᱧ ᱢᱮᱱᱮᱫᱼᱟ᱾ ᱱᱩᱜᱼᱩ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱜᱼᱩ ᱱᱩᱠᱩ ᱵᱟᱹᱦᱩ ᱠᱩᱲᱤ ᱠᱚ ᱪᱮᱫ ᱞᱮᱠᱟ ᱢᱟᱱᱮ ᱟᱠᱚᱣᱟᱜ ᱤᱡᱽᱡᱚᱛ ᱠᱚ ᱟᱹᱠᱷᱨᱤᱧᱮᱫ ᱛᱟᱠᱚᱣᱟ᱾ ᱢᱟᱱᱮ ᱟᱠᱚ ᱠᱚ ᱵᱷᱟᱭᱨᱟᱞᱚᱜ ᱞᱟᱹᱜᱤᱫ ᱱᱚᱣᱟ ᱠᱚ ᱠᱟᱹᱢᱤ ᱠᱟᱱᱟ ᱥᱮ ᱪᱮᱫ ᱞᱟᱹᱜᱤᱫ ᱠᱚ ᱠᱟᱹᱢᱤ ᱠᱟᱱᱟ, ᱚᱱᱟ ᱫᱚ ᱦᱟᱸᱜ ᱟᱠᱚ ᱜᱮᱠᱚ ᱵᱟᱲᱟᱭᱟ, ᱟᱵᱚ ᱵᱟᱵᱚᱱ ᱵᱟᱲᱟᱭᱟ᱾ ᱛᱚᱵᱮ ᱟᱯᱮ ᱡᱩᱫᱤ ᱯᱮ ᱵᱟᱲᱟᱭ ᱛᱟᱵᱚᱱ ᱠᱷᱟᱱ, ᱟᱯᱮ ᱱᱤᱦᱟᱹᱛᱤ ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱫ ᱛᱟᱵᱚᱱᱟ, ᱤᱧ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱ ᱛᱟᱵᱚᱱᱟ᱾ ᱢᱟ ᱮᱱᱠᱷᱟᱱ ᱤᱧ ᱯᱟᱦᱴᱟ ᱠᱷᱚᱱ ᱥᱟᱱᱟᱢ ᱠᱚ ᱢᱩᱪᱟᱹᱫ ᱜᱚᱰ ᱟᱨ ᱡᱚᱦᱟᱨ᱾